ᱦᱚᱞᱟ ᱨᱟᱛ ᱯᱟᱛᱟ ᱨᱮ ᱪᱮᱫ ᱠᱚᱧ ᱵᱮᱱᱟᱣ ᱞᱮᱫ ᱛᱟᱦᱮᱸᱫ᱾ ᱱᱩᱭᱟᱜ ᱠᱮᱢᱮᱨᱟ ᱛᱟᱭᱚᱢ ᱢᱮᱱᱟᱭᱟ᱾ ᱢᱮᱱᱟᱭᱟ, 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 ᱢᱮᱱᱟᱭᱟ᱾ ᱜᱩᱨᱩ ᱜᱚᱢᱠᱮ ᱢᱮᱱᱟᱭᱟ᱾ ᱵᱚᱸᱜᱟ ᱠᱚ ᱢᱮᱱᱟᱜ ᱠᱚᱣᱟ, ᱢᱮᱱᱟᱜ ᱠᱚᱣᱟ᱾ ᱞᱟᱹᱭ ᱤᱫᱤ ᱢᱮ, ᱮᱱᱛᱮᱫ ᱠᱚᱸᱫᱟ ᱞᱮᱠᱟ ᱫᱚ ᱪᱮᱫ? ᱵᱟᱝ, ᱪᱮᱫ ᱪᱷᱚᱵᱤ ᱞᱤᱧ ᱞᱟᱜᱟᱣ ᱠᱟᱜᱼᱟ᱾ ᱱᱚᱣᱟ ᱫᱚ ᱰᱷᱟᱠᱟᱰᱤ ᱟᱹᱛᱩ ᱨᱮᱱᱟᱜ ᱵᱩᱨᱩ ᱵᱚᱸᱜᱟ ᱠᱟᱱᱟ᱾ ᱡᱟᱭᱜᱟ ᱫᱚᱠᱚ ᱢᱮᱛᱟᱜᱼᱟ ᱱᱚᱣᱟ ᱵᱩᱨᱩ ᱵᱚᱸᱜᱟ ᱨᱮᱱᱟᱜ ᱫᱚ ᱥᱟᱹᱝᱠᱷᱟᱹᱭᱥᱚᱨ, ᱜᱟᱝᱫᱷᱟᱨᱟ ᱥᱟᱹᱝᱠᱷᱟᱹᱭᱥᱚᱨ ᱵᱩᱨᱩ ᱵᱚᱸᱜᱟ ᱠᱟᱱᱟ ᱱᱚᱣᱟ ᱫᱚ᱾ ᱰᱟᱝᱨᱟ ᱵᱩᱨᱩ, ᱚᱱᱟ ᱫᱚ ᱧᱮᱞᱚᱜ ᱠᱟᱱᱟ, ᱰᱮᱲᱠᱟᱣ ᱠᱟᱱᱟ᱾ ᱟᱨ ᱱᱚᱣᱟ ᱫᱚ ᱰᱟᱝᱨᱟ ᱵᱩᱨᱩ ᱧᱮᱞᱚᱜ ᱠᱟᱱᱟ ᱦᱟᱸᱜ᱾ ᱟᱨ ᱡᱟᱦᱟᱸ ᱱᱚᱣᱟ ᱫᱚ ᱡᱟᱦᱟᱸ ᱫᱟᱜ ᱠᱚ ᱧᱮᱞᱚᱜ ᱠᱟᱱ ᱫᱚ, ᱚᱱᱟ ᱫᱚ ᱥᱤᱢᱟᱹ ᱜᱟᱰᱟ ᱫᱷᱟᱨᱮ ᱨᱮᱜᱮ ᱢᱮᱱᱟᱜ ᱟᱠᱟᱫᱼᱟ ᱦᱟᱸᱜ᱾ ᱱᱚᱛᱮ ᱠᱷᱚᱱ ᱤᱧ ᱫᱚ ᱦᱟᱸᱜ ᱩᱲᱤᱥᱥᱟ ᱨᱮ ᱢᱮᱱᱟᱜ ᱟᱠᱟᱫᱤᱧᱟ᱾ ᱟᱨ ᱚᱱᱟ ᱫᱟᱜ ᱜᱟᱰᱟ ᱦᱟᱱᱟ ᱫᱷᱟᱨᱮ ᱠᱷᱟᱱ ᱜᱮ ᱥᱤᱢᱟᱹ ᱜᱟᱰᱟ, ᱚᱱᱟ ᱫᱚ ᱦᱟᱱᱛᱮ ᱫᱚ ᱡᱷᱟᱲᱠᱷᱚᱸᱰ ᱨᱮ ᱦᱩᱭᱩᱜ ᱠᱟᱱᱟ ᱦᱟᱸᱜ᱾ ᱱᱚᱣᱟ ᱫᱚ, ᱱᱚᱣᱟ ᱦᱚᱨ ᱫᱚ ᱥᱮᱱ ᱮᱱᱟ ᱥᱟᱨᱚᱥᱠᱚᱬᱟ, ᱵᱚᱢᱵᱟ ᱪᱚᱠᱚ᱾ ᱱᱚᱣᱟ ᱫᱚ ᱩᱲᱤᱥᱥᱟ ᱠᱟᱱᱟ ᱟᱨ ᱱᱚᱛᱮ ᱫᱚ ᱦᱟᱸᱜ ᱡᱷᱟᱲᱠᱷᱚᱸᱰ ᱠᱟᱱᱟ᱾ ᱱᱚᱰᱮ ᱫᱚ ᱟᱹᱰᱤᱜᱟᱱ ᱜᱮ ᱦᱟᱸᱜ ᱠᱚ ᱦᱮᱡ ᱟᱠᱟᱱᱟ ᱥᱟᱺᱜᱤᱧ ᱥᱟᱺᱜᱤᱧ ᱠᱷᱚᱱᱟᱜ, ᱵᱩᱨᱩ ᱵᱚᱸᱜᱟ ᱞᱟᱹᱜᱤᱫ ᱛᱮ, ᱵᱚᱸᱜᱟᱜ ᱞᱟᱹᱜᱤᱫ ᱛᱮ ᱥᱟᱺᱜᱤᱧ ᱥᱟᱺᱜᱤᱧ ᱠᱷᱚᱱ ᱜᱮ ᱦᱟᱸᱜ, ᱦᱮᱸ ᱥᱮ᱾ ᱟᱨ ᱱᱚᱰᱮ ᱫᱚ ᱛᱮᱦᱮᱧ ᱯᱷᱩᱴᱵᱚᱞ ᱢᱮᱪ ᱦᱩᱭᱩᱜ ᱠᱟᱱᱟ ᱟᱨ ᱜᱟᱯᱟ ᱫᱚ ᱚᱱᱠᱟ ᱫᱚ ᱯᱟᱛᱟ ᱦᱩᱭᱩᱜᱼᱟ᱾ ᱦᱟᱴᱟᱜ ᱨᱮ? ᱦᱮᱸ᱾ ᱱᱚᱛᱮ ᱪᱷᱚᱛᱛᱤᱥᱜᱚᱲ, ᱦᱟᱱᱛᱮ ᱵᱤᱦᱟᱨ, ᱦᱟᱱᱛᱮ ᱡᱷᱟᱲᱠᱷᱚᱸᱰ᱾ ᱟᱨ ᱱᱩᱠᱤᱱ ᱫᱚ ᱦᱟᱸᱜ ᱢᱟᱞᱛᱤ ᱢᱟᱹᱭ ᱟᱨ ᱢᱟᱹᱦᱤ ᱢᱟᱹᱭ ᱛᱟᱹᱠᱤᱱ ᱱᱩᱠᱤᱱ ᱫᱚ, ᱦᱮᱸ ᱥᱮ? ᱡᱟᱭᱦᱳᱠ᱾ ᱦᱮᱸ, ᱡᱟᱭᱦᱳᱠ᱾ ᱩᱱᱠᱤᱱ ᱟᱹᱰᱤ ᱥᱮᱴᱮᱨ ᱟᱠᱟᱱᱟ ᱠᱤᱱ᱾ ᱥᱟᱺᱜᱤᱧ ᱯᱮᱲᱟ᱾ ᱦᱮᱸ, ᱱᱩᱭ ᱫᱟᱢᱯᱟᱲᱟ ᱱᱩᱭ ᱢᱟᱹᱭ ᱠᱟᱱᱟ ᱱᱩᱭ ᱫᱚ ᱦᱟᱸᱜ, ᱟᱨ ᱱᱩᱭ ᱟᱴᱠᱩᱥᱤ᱾ ᱥᱮᱴᱮᱨ ᱠᱟᱱ ᱜᱮᱭᱟ ᱠᱚ ᱡᱚᱛᱚ ᱜᱮ ᱦᱟᱸᱜ᱾ ᱤᱧ ᱫᱚ ᱵᱟᱯᱮ ᱧᱮᱞ ᱧᱟᱢᱤᱧ, ᱢᱤᱫ ᱫᱷᱟᱨᱮ ᱦᱤᱱᱟᱹᱧᱟ ᱦᱟᱸᱜ ᱤᱧ ᱫᱚ᱾ ᱠᱩᱰᱟᱹᱢ ᱥᱮᱫ ᱨᱮ᱾ ᱠᱩᱰᱟᱹᱢ ᱥᱮᱫ ᱨᱮ᱾ ᱜᱟᱹᱰᱤ ᱦᱤᱡᱩᱜ ᱦᱮᱸ, ᱚᱱᱟ ᱜᱟᱹᱰᱤ ᱠᱚ ᱦᱤᱡᱩᱜ ᱠᱟᱱᱟ, ᱦᱮᱸ ᱥᱮ᱾ ᱱᱚᱣᱟ ᱡᱷᱟᱲᱠᱷᱚᱸᱰ ᱟᱨ ᱩᱲᱤᱥᱥᱟ ᱦᱚᱨ ᱢᱤᱞᱟᱹᱣ ᱠᱟᱱᱟ᱾ ᱟᱨ ᱱᱩᱜᱼᱩ ᱱᱩᱠᱩ ᱦᱟᱸᱜ ᱫᱟᱲᱮ ᱠᱚᱠᱚ ᱟᱹᱜᱩᱭᱮᱫ ᱠᱚᱣᱟ, ᱢᱮᱨᱚᱢ ᱠᱚ, ᱱᱚᱰᱮ ᱦᱟᱸᱜ ᱠᱚ ᱵᱚᱸᱜᱟ ᱠᱚᱣᱟ᱾ ᱱᱩᱭ ᱢᱟᱢᱚ ᱦᱚᱲ ᱛᱟᱹᱠᱤᱱ ᱦᱟᱸᱜ᱾ ᱱᱚᱰᱮ ᱰᱷᱟᱠᱟᱰᱤ ᱟᱹᱛᱩ ᱨᱮᱱ ᱠᱟᱱ ᱜᱮᱭᱟ ᱠᱤᱱ ᱱᱩᱠᱤᱱ ᱫᱚ ᱦᱟᱸᱜ᱾ ᱟᱪᱪᱷᱟ᱾ ᱨᱳᱜᱟ ᱜᱮ ᱨᱮᱦᱚᱸ ᱫᱟᱲᱮ ᱫᱚ ᱢᱮᱱᱟᱜ ᱜᱮᱭᱟ ᱵᱟᱝ? ᱡᱚᱦᱟᱨ ᱜᱮ ᱢᱟᱢᱟ᱾ ᱡᱚᱦᱟᱨ ᱜᱮ, ᱡᱚᱦᱟᱨ ᱜᱮ᱾ ᱱᱤᱭᱟᱹ ᱦᱚᱸ ᱵᱟᱭ ᱛᱚᱞ ᱫᱟᱲᱮᱭᱟᱜᱼᱟ᱾ ᱱᱤᱭᱟᱹ ᱜᱟᱹᱰᱤ ᱦᱚᱸ ᱢᱤᱫ ᱫᱷᱟᱨᱮ ᱱᱤᱝᱠᱟᱹ ᱜᱚᱦᱚᱲ ᱛᱮᱦᱮᱧ 12ᱴᱤ ᱴᱤᱢ ᱠᱚ ᱯᱟᱨᱴᱤᱥᱤᱯᱮᱴ ᱮᱫᱟ᱾ 12ᱴᱤ ᱴᱤᱢ ᱢᱩᱫᱽᱨᱮ ᱜᱳᱞ ᱯᱚᱭᱮᱱᱴ ᱢᱮᱱᱟᱜᱼᱟ᱾ ᱡᱟᱦᱟᱸ ᱴᱤᱢ ᱜᱳᱞ ᱩᱱᱠᱩ ᱫᱚ ᱱᱚᱰᱮ ᱵᱚᱸᱜᱟ ᱢᱮᱱᱟᱜ ᱠᱚᱣᱟ᱾ ᱟᱨ ᱞᱟᱹᱭ ᱠᱟᱜ ᱢᱮ, ᱟᱞᱮ ᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ᱾ ᱜᱷᱟᱱᱴᱤ᱾ ᱜᱷᱟᱱᱴᱤ ᱠᱚ ᱚᱛᱟ ᱦᱟᱯᱮ᱾ ᱟᱨ ᱤᱝᱞᱤᱥ ᱟᱞᱚᱢ ᱞᱟᱹᱭᱟ᱾ ᱠᱚᱢᱮᱱᱴ ᱦᱚᱸ ᱤᱝᱞᱤᱥ ᱟᱞᱚᱢ ᱞᱟᱹᱭᱟ, ᱚᱱᱟ ᱥᱟᱱᱛᱟᱲ ᱛᱮᱜᱮ ᱞᱟᱹᱭ ᱢᱮ᱾ ᱡᱟᱦᱟᱱᱟᱜ ᱨᱚᱲ ᱠᱚ ᱟᱯᱮ ᱜᱷᱟᱱᱴᱤ ᱥᱟᱵ ᱠᱟᱛᱮ ᱱᱚᱝᱠᱟ ᱵᱟᱡᱟᱣ ᱯᱮ᱾ ᱜᱷᱟᱱᱴᱤ ᱥᱟᱵ ᱠᱟᱛᱮ ᱦᱤᱞᱟᱹᱣᱟᱜ ᱯᱮ᱾ ᱟᱨ ᱞᱟᱹᱭ ᱢᱮ ᱡᱟᱦᱟᱱᱟᱜ ᱦᱚᱲᱮᱫ ᱦᱩᱲᱟᱹᱜ ᱠᱚ ᱢᱮᱱᱟᱜ ᱠᱷᱟᱱ ᱟᱨ ᱡᱟᱦᱟᱸ ᱠᱚ ᱦᱩᱲᱟᱹᱜ ᱠᱚ ᱢᱮᱱᱟᱜ ᱠᱷᱟᱱ ᱥᱚᱡᱷᱮᱜ ᱯᱮ᱾ ᱠᱟᱛᱷᱟ ᱛᱮ ᱞᱟᱹᱭ ᱥᱚᱫᱚᱨ ᱯᱮ᱾ ᱦᱚᱸ, ᱠᱟᱛᱷᱟ ᱛᱮ ᱥᱚᱡᱷᱚᱨ ᱯᱮ᱾ ᱦᱮᱸ᱾ ᱟᱨ ᱠᱩᱥᱤᱭᱟᱜ ᱠᱷᱟᱱ ᱯᱟᱥᱱᱟᱣ ᱤᱫᱤ ᱯᱮ᱾ ᱠᱩᱥᱤᱭᱟᱜ ᱠᱷᱟᱱ ᱯᱟᱥᱱᱟᱣ ᱤᱫᱤ ᱯᱮ᱾ ᱦᱩᱲᱩ ᱞᱮᱠᱟ ᱛᱟᱥᱮᱭᱟᱜ ᱯᱮ᱾ ᱛᱟᱥᱮᱭᱟᱜ ᱯᱮ ᱦᱩᱲᱩ ᱞᱮᱠᱟ᱾ ᱟᱨ ᱢᱟ ᱮᱱᱠᱷᱟᱱ ᱵᱟᱨ ᱦᱚᱲ ᱩᱱᱠᱤᱱ ᱱᱚᱣᱟ ᱯᱟᱛᱟ ᱪᱮᱫ ᱞᱮᱠᱟ ᱠᱤᱱ ᱵᱩᱡᱷᱟᱹᱣᱟ ᱩᱱᱠᱤᱱ? ᱟᱨ ᱢᱟ ᱮᱱᱠᱷᱟᱱ ᱩᱱᱠᱤᱱ ᱠᱩᱞᱤ ᱠᱤᱱ ᱯᱮ, ᱠᱩᱞᱤ ᱠᱤᱱ ᱯᱮ ᱚᱠᱟ ᱞᱮᱠᱟ ᱠᱤᱱ ᱵᱩᱡᱷᱟᱹᱣ, ᱠᱩᱞᱤ ᱠᱤᱱᱟ ᱵᱚᱱ ᱱᱚᱣᱟ ᱚᱠᱟ ᱞᱮᱠᱟ ᱠᱤᱱ ᱵᱩᱡᱷᱟᱹᱣᱮᱫᱼᱟ ᱱᱚᱣᱟ ᱱᱚᱰᱮ? ᱚᱠᱟ ᱞᱮᱠᱟ ᱵᱤᱱ ᱵᱩᱡᱷᱟᱹᱣᱮᱫᱼᱟ? ᱨᱟᱹᱥᱠᱟᱹ ᱜᱮ, ᱟᱨ ᱪᱮᱫ, ᱟᱵᱚ ᱥᱟᱱᱛᱟᱲᱟᱜ ᱵᱩᱨᱩ ᱵᱚᱸᱜᱟ ᱨᱮᱫᱚ ᱟᱹᱰᱤ ᱨᱟᱹᱥᱠᱟᱹ ᱜᱮ, ᱠᱩᱥᱤ ᱨᱟᱹᱥᱠᱟᱹ ᱜᱮ᱾ ᱵᱩᱨᱩ ᱵᱚᱸᱜᱟ ᱫᱚ ᱵᱩᱨᱩ ᱫᱷᱟᱨᱮ ᱨᱮᱜᱮ᱾ ᱵᱩᱨᱩ ᱫᱷᱟᱨᱮ ᱨᱮ᱾ ᱜᱟᱰᱟ ᱫᱷᱟᱨᱮ᱾ ᱜᱟᱰᱟ ᱫᱷᱟᱨᱮ᱾ ᱱᱚᱣᱟ ᱫᱚ ᱜᱟᱰᱟ ᱫᱷᱟᱨᱮᱭᱮᱱᱟ᱾ ᱱᱚᱣᱟ ᱫᱚ ᱜᱟᱰᱟ ᱫᱷᱟᱨᱮᱭᱮᱱᱟ, ᱵᱩᱨᱩ ᱫᱷᱟᱨᱮ ᱫᱚ ᱵᱟᱝ ᱠᱟᱱᱟ᱾ ᱟᱫᱚ ᱵᱚᱸᱜᱟ ᱫᱚ ᱦᱟᱸᱜ ᱵᱩᱨᱩ ᱵᱚᱸᱜᱟ ᱠᱟᱱᱟ᱾ ᱟᱫᱚ ᱵᱩᱨᱩ ᱢᱮᱱᱟᱜ ᱠᱚᱣᱟ, ᱟᱫᱚ ᱱᱚᱣᱟ ᱪᱮᱫ ᱠᱚ ᱞᱟᱹᱭᱟ, ᱰᱟᱝᱨᱟ ᱵᱩᱨᱩ, ᱚᱸᱰᱮ ᱨᱮᱱ ᱵᱚᱸᱜᱟ ᱱᱚᱰᱮ ᱦᱟᱸᱜ ᱠᱚ ᱦᱮᱡ ᱟᱠᱟᱱᱟ᱾ ᱟᱫᱚ ᱱᱚᱰᱮ ᱜᱮ ᱦᱟᱸᱜ ᱠᱚ ᱵᱚᱸᱜᱟᱭᱮᱫᱼᱟ, ᱦᱮᱸ ᱥᱮ᱾ ᱢᱟ ᱮᱱᱠᱷᱟᱱ ᱡᱚᱛᱚ ᱜᱮ ᱦᱤᱞᱟᱹᱣ ᱟᱯᱮ ᱜᱷᱟᱱᱴᱤ ᱠᱚᱦᱚᱸ, ᱟᱨ ᱦᱩᱲᱩ ᱛᱟᱥᱮ ᱞᱮᱠᱟ ᱯᱟᱥᱱᱟᱣ ᱯᱮ᱾